ᱪᱮᱫ ᱟᱯᱮ ᱯᱮ ᱵᱟᱰᱟᱭᱟ, ᱵᱷᱟᱨᱚᱛ ᱫᱤᱥᱚᱢ ᱨᱮ ᱱᱚᱝᱠᱟᱱ ᱥᱚᱢᱟᱡᱽ ᱢᱮᱱᱟᱜᱼᱟ, ᱡᱟᱦᱟᱸ ᱫᱚ ᱵᱟᱦᱟ ᱵᱚᱸᱜᱟ ᱵᱟᱝ ᱪᱟᱵᱟ ᱵᱷᱩᱨ ᱱᱟᱣᱟ ᱥᱮᱨᱢᱟ ᱨᱮᱱᱟᱜ ᱡᱟᱦᱟᱱᱟᱜ ᱱᱟᱣᱟ ᱡᱚ ᱥᱮ ᱵᱟᱦᱟ ᱪᱮᱫᱟᱜ ᱵᱟᱠᱚ ᱡᱚᱢᱟ? ᱟᱨ ᱟᱸᱡᱚᱢ ᱫᱚᱦᱚᱭ ᱯᱮ, ᱦᱳᱞᱤ ᱚᱠᱛᱚ ᱨᱮ ᱡᱷᱚᱛᱚ ᱦᱚᱲ ᱨᱚᱝ ᱠᱚ ᱞᱟᱜᱟᱣᱟ, ᱢᱮᱱᱠᱷᱟᱱ ᱵᱟᱦᱟ ᱯᱚᱨᱚᱵᱽ ᱚᱠᱛᱚ ᱫᱚ ᱟᱯᱟᱱ ᱟᱹᱯᱤᱱ ᱪᱮᱛᱟᱱ ᱨᱮ ᱥᱩᱱᱩᱢ ᱟᱨ ᱥᱟᱯᱷᱟ ᱫᱟᱜ ᱪᱮᱫᱟᱜ ᱠᱚ ᱫᱩᱞᱟ? ᱱᱚᱣᱟ ᱛᱟᱭᱚᱢ ᱨᱮ ᱢᱤᱫ ᱜᱟᱹᱦᱤᱨ ᱵᱳᱭᱜᱟᱱᱤᱠ ᱟᱨ ᱟᱹᱰᱤ ᱢᱟᱨᱟᱝ ᱨᱚᱦᱚᱥᱭᱚ ᱩᱠᱩ ᱫᱚᱦᱚ ᱟᱠᱟᱱᱟ᱾ ᱦᱩᱭᱛᱚ ᱟᱯᱮ ᱠᱚ ᱵᱟᱯᱮ ᱵᱟᱰᱟᱭᱟ᱾ ᱛᱮᱦᱮᱧᱟᱜ ᱵᱷᱤᱰᱤᱭᱳ ᱨᱮᱫᱚ ᱟᱵᱚ ᱵᱟᱦᱟ ᱵᱚᱸᱜᱟ ᱵᱤᱥᱚᱭ ᱛᱮ ᱯᱮᱭᱟ ᱠᱟᱛᱷᱟᱧ ᱞᱟᱹᱭ ᱟᱯᱮᱭᱟ, ᱡᱟᱦᱟᱸ ᱠᱟᱛᱷᱟ ᱟᱸᱡᱚᱢ ᱟᱛᱮ ᱟᱯᱮ ᱟᱥᱪᱚᱨᱡᱚᱜ ᱟᱯᱮ᱾ ᱟᱨ ᱱᱚᱢᱵᱚᱨ 1 ᱠᱟᱛᱷᱟ ᱯᱮ ᱟᱸᱡᱚᱢ ᱞᱮᱠᱷᱟᱱ ᱥᱮᱞᱩᱴ ᱯᱮ ᱢᱟᱨᱟᱣᱟ᱾ ᱵᱟᱦᱟ ᱫᱚ ᱵᱟᱦᱟ ᱞᱮᱱ ᱮᱱᱟᱝ ᱜᱮ ᱡᱚᱜᱼᱟ, ᱡᱚ ᱞᱮ ᱮᱱᱟᱝ ᱵᱚ ᱡᱚᱢᱟ, ᱡᱚᱢ ᱞᱮ ᱮᱱᱟᱝ ᱵᱚ ᱵᱟᱧᱪᱟᱣᱜᱼᱟ᱾ ᱟᱵᱚ ᱵᱟᱡᱟᱨ ᱨᱮᱫᱚ ᱥᱤᱡᱚᱱ ᱵᱚᱫᱚᱞ ᱛᱟᱭᱚᱢ ᱜᱮ ᱱᱟᱣᱟ ᱡᱚ ᱠᱚᱦᱚᱸ ᱵᱚᱱ ᱡᱚᱢ ᱵᱚᱱ ᱮᱛᱚᱦᱚᱵᱟ᱾ ᱢᱮᱱᱠᱷᱟᱱ ᱥᱟᱱᱛᱟᱲ ᱥᱚᱢᱟᱡᱽ ᱨᱮᱫᱚ ᱥᱟᱨᱡᱚᱢ ᱵᱟᱦᱟ ᱟᱨ ᱢᱟᱛᱠᱚᱢ ᱵᱟᱦᱟ ᱡᱟᱦᱟᱸ ᱫᱷᱟᱹᱵᱤᱡ ᱵᱟᱦᱟ ᱵᱚᱸᱜᱟ ᱨᱮ ᱵᱟᱝ ᱦᱩᱭ ᱟᱠᱟᱱᱟ, ᱤᱱ ᱫᱷᱟᱹᱵᱤᱡ ᱵᱟᱠᱚ ᱡᱚᱴᱮᱫᱟ᱾ ᱪᱮᱫᱟᱜ? ᱱᱚᱣᱟ ᱫᱚ ᱮᱠᱷᱮᱱ ᱵᱟᱦᱟ ᱯᱚᱨᱚᱵᱽ ᱫᱚ ᱵᱟᱝ ᱠᱟᱱᱟ᱾ ᱡᱟᱦᱟᱸ ᱫᱷᱟᱹᱵᱤᱡ ᱡᱟᱦᱮᱨ ᱛᱷᱟᱱ ᱨᱮ ᱱᱚᱣᱟ ᱵᱟᱦᱟ ᱵᱚᱸᱜᱟ ᱵᱟᱝ ᱪᱟᱵᱟ ᱟᱠᱟᱱᱟ, ᱩᱱ ᱫᱷᱟᱹᱵᱤᱡ ᱱᱚᱣᱟ ᱫᱚ ᱢᱟᱱᱟᱣ ᱵᱟᱛᱟᱣ ᱛᱮᱜᱮ ᱛᱟᱦᱮᱱᱟ᱾ ᱟᱨ ᱵᱟᱵᱚ ᱵᱟᱦᱟ ᱞᱮᱱᱠᱷᱟᱱ ᱚᱱᱟ ᱡᱟᱦᱟᱸ ᱡᱚᱜᱼᱟ ᱵᱟᱦᱟ, ᱚᱱᱟ ᱡᱚ ᱦᱚᱸ ᱵᱟᱵᱚ ᱡᱚᱢ ᱫᱟᱲᱮᱭᱟᱜᱼᱟ᱾ ᱦᱳᱞᱤ ᱟᱨ ᱵᱟᱦᱟ ᱨᱮᱫᱚ ᱪᱮᱫ ᱯᱷᱚᱨᱚᱠ ᱢᱮᱱᱟᱜᱼᱟ? ᱦᱚᱲ ᱠᱚ ᱞᱟᱹᱭᱟ ᱱᱚᱣᱟ ᱫᱚ ᱟᱹᱫᱤᱵᱟᱹᱥᱤ ᱦᱳᱞᱤ ᱠᱟᱱᱟ, ᱢᱮᱱᱠᱷᱟᱱ ᱮᱠᱟᱞ ᱵᱟᱝᱟ᱾ ᱦᱳᱞᱤ ᱨᱮᱭᱟᱜ ᱨᱚᱝ ᱫᱚ ᱤᱭᱩᱡᱚᱜᱼᱟ, ᱢᱮᱱᱠᱷᱟᱱ ᱵᱟᱦᱨᱮ ᱨᱮ, ᱟᱨ ᱵᱟᱦᱟ ᱫᱟᱜ ᱫᱚ ᱢᱚᱱᱮ ᱵᱟᱦᱟ ᱞᱮᱠᱟ ᱥᱟᱯᱷᱟ ᱫᱟᱜ ᱤᱭᱩᱡᱚᱜᱼᱟ᱾ ᱨᱮᱱᱟᱜ ᱞᱚᱡᱤᱠ ᱫᱚ ᱥᱤᱢᱯᱩᱞ ᱜᱮᱭᱟ᱾ ᱨᱚᱝ ᱫᱚ ᱜᱟᱥᱟᱣ ᱛᱮᱜᱮ ᱥᱟᱯᱷᱟᱜᱼᱟ, ᱢᱮᱱᱠᱷᱟᱱ ᱫᱟᱜ ᱫᱚ ᱥᱟᱯᱷᱟ ᱜᱮᱭᱟ᱾ ᱡᱚᱠᱷᱚᱱ ᱠᱚᱲᱟ ᱠᱩᱲᱤ ᱠᱚ ᱢᱤᱫ ᱦᱚᱲ ᱪᱮᱛᱟᱱ ᱨᱮ ᱫᱟᱜ ᱠᱚ ᱟᱨᱮᱡᱟ, ᱩᱱ ᱚᱠᱛᱚ ᱫᱚ ᱥᱟᱢᱱᱟ ᱨᱮᱱᱟᱜ ᱦᱚᱲ ᱞᱟᱹᱜᱤᱫ ᱛᱮ ᱥᱟᱱᱛᱤ ᱟᱨ ᱟᱥᱤᱨᱵᱟᱫᱽ ᱠᱚ ᱠᱷᱚᱡᱟ᱾ ᱪᱮᱫ ᱟᱯᱮ ᱯᱮ ᱵᱟᱰᱟᱭᱟ, ᱵᱟᱦᱟ ᱵᱚᱸᱜᱟ ᱡᱚᱠᱷᱚᱱ ᱫᱟᱜ ᱦᱤᱡᱩᱜ ᱨᱮᱭᱟᱜ ᱵᱷᱚᱵᱤᱥᱥᱚᱛ ᱠᱚ ᱧᱮᱞᱟ? ᱵᱚᱸᱜᱟ ᱫᱤᱱ ᱱᱟᱭᱠᱮ ᱵᱟᱵᱟ ᱫᱚ ᱢᱤᱫ ᱦᱟᱥᱟ ᱴᱩᱠᱩᱡ ᱨᱮ ᱫᱟᱜ ᱮ ᱧᱮᱞᱟ᱾ ᱡᱩᱫᱤ ᱴᱩᱠᱩᱡ ᱨᱮ ᱫᱟᱜ ᱯᱮᱨᱮᱡ ᱜᱮᱭᱟ, ᱛᱟᱦᱞᱮ ᱱᱮᱥ ᱫᱚ ᱵᱮᱥᱮ ᱫᱟᱜᱟᱭ᱾ ᱟᱨ ᱡᱩᱫᱤ ᱫᱟᱜ ᱠᱚᱢ ᱜᱮᱭᱟ, ᱛᱟᱦᱞᱮ ᱱᱮᱥ ᱫᱚᱭ ᱟᱠᱟᱞᱟᱭ᱾ ᱛᱚ ᱜᱟᱛᱮ ᱠᱚ, 2024 ᱨᱮ ᱵᱟᱦᱟ ᱵᱚᱸᱜᱟ ᱫᱚ ᱞᱟᱜᱽᱵᱷᱟᱜᱽ 22 ᱯᱷᱮᱵᱽᱨᱩᱣᱟᱨᱤ ᱟᱥᱯᱟᱥ ᱠᱷᱚᱡᱟᱜ ᱢᱟᱱᱟᱜᱼᱟ᱾ ᱰᱮᱴ ᱫᱚ ᱪᱟᱸᱫᱚ ᱦᱤᱥᱟᱹᱵ ᱛᱮ ᱵᱚᱫᱚᱞ ᱫᱟᱲᱮᱭᱟᱜᱼᱟ᱾ ᱡᱩᱫᱤ ᱟᱯᱮ ᱥᱟᱱᱛᱟᱲ ᱠᱟᱞᱪᱟᱨ ᱨᱮᱭᱟᱜ ᱱᱚᱣᱟ ᱯᱨᱚᱠᱨᱤᱛᱤ ᱫᱩᱞᱟᱹᱲ ᱯᱮ ᱠᱩᱥᱤᱭᱟᱜ ᱠᱟᱱᱟ, ᱛᱟᱦᱞᱮ ᱞᱟᱭᱤᱠ ᱯᱮ ᱟᱨ ᱠᱚᱢᱮᱱᱴ ᱯᱮ᱾ ᱱᱚᱝᱠᱟ ᱜᱮ ᱦᱤᱰᱮᱱ ᱯᱷᱮᱠᱴ ᱟᱸᱡᱚᱢ ᱞᱟᱹᱜᱤᱫ ᱛᱮ ᱢᱟᱞᱤᱱ ᱦᱟᱸᱥᱫᱟ ᱪᱮᱱᱮᱞ ᱥᱟᱵᱥᱠᱨᱟᱭᱤᱵ ᱯᱮ᱾ ᱧᱟᱯᱟᱢ ᱟᱵᱚᱱ ᱟᱞᱟᱜᱽ ᱵᱷᱤᱰᱤᱭᱳ ᱨᱮ᱾ ᱡᱚᱦᱟᱨ ᱜᱮ᱾